ᱩᱱᱤ ᱦᱚᱲ ᱫᱚ ᱠᱷᱩᱵ ᱜᱮ ᱩᱫᱩᱨ ᱫᱟᱲᱮᱭᱟᱜ ᱠᱟᱱᱟᱭ᱾ ᱟᱹᱲᱤᱥ ᱜᱤᱧ ᱵᱩᱡᱷᱟᱹᱣ ᱪᱟᱵᱟ ᱠᱮᱫ ᱫᱚ᱾ ᱭᱟ, ᱚᱲᱟᱜ ᱨᱮᱫᱚ ᱢᱩᱠᱨᱩ ᱫᱟ ᱫᱚ ᱢᱮᱱᱟᱭᱟ ᱥᱮ ᱵᱟᱝᱟ? ᱭᱟ, ᱟᱡ ᱵᱟᱠᱷᱨᱟ ᱯᱩᱨᱟᱹ ᱮᱠ ᱱᱚᱢᱵᱚᱨ ᱢᱟᱞᱤᱧ ᱟᱹᱜᱩ ᱠᱟᱜᱼᱟ᱾ ᱠᱟᱹᱴᱤᱡ ᱞᱤᱧ ᱯᱷᱤᱥᱴᱤ ᱧᱚᱜ ᱠᱮᱭᱟ ᱦᱩᱱᱟᱹᱝ᱾ ᱭᱟ, ᱧᱮᱞ ᱜᱮ ᱵᱟᱭ ᱧᱮᱞᱚᱜ ᱠᱟᱱ ᱫᱚᱭ᱾ ᱱᱚᱛᱮ ᱠᱷᱚᱡ ᱢᱟ ᱵᱟᱭ ᱧᱮᱞᱚᱜ ᱠᱟᱱᱟ᱾ ᱦᱟᱯᱮ, ᱚᱲᱟᱜ ᱥᱤᱫᱷᱟᱹᱧ ᱵᱚᱞᱚ ᱪᱟᱞᱟᱜᱼᱟ, ᱠᱷᱮᱧᱪᱮᱨᱟᱜ ᱞᱮᱠᱟ᱾ ᱯᱟᱞᱮ ᱛᱟᱦᱮᱸ ᱠᱚᱜ ᱜᱮᱭᱟᱭ, ᱟᱨ ᱵᱟᱠᱷᱟᱡ ᱫᱚᱧ ᱨᱩᱣᱟᱹᱲ ᱦᱤᱡᱩᱜᱼᱟ ᱦᱟᱸᱜ᱾ ᱦᱟᱯᱮᱧ ᱵᱚᱞᱚ ᱞᱮᱱ ᱜᱮ ᱚᱲᱟᱜ ᱥᱮᱱ ᱜᱮ᱾ ᱮ ᱦᱤᱞᱤ, ᱪᱟᱣᱞᱮ ᱠᱚᱢ ᱵᱟᱪᱷᱟᱭᱮᱜᱼᱟ ᱥᱮ ᱪᱮᱫ? ᱦᱳᱭ᱾ ᱦᱩᱲᱩ ᱠᱚ ᱢᱮᱥᱟ ᱟᱠᱟᱱᱟ? ᱦᱮᱸ᱾ ᱩᱱᱠᱩ ᱦᱩᱲᱩᱝ ᱵᱟᱞᱟ ᱦᱚᱸ ᱯᱟᱨᱟ ᱟᱹᱣᱦᱟᱹ ᱜᱮᱠᱚ ᱦᱩᱲᱩᱝᱟ, ᱢᱮᱥᱤᱱ ᱠᱚ ᱠᱷᱟᱨᱟᱯ ᱜᱮ ᱛᱟᱠᱚᱣᱟ᱾ ᱦᱩᱲᱩ ᱠᱚᱠᱚ ᱢᱮᱥᱟ ᱦᱚᱪᱚᱭᱮᱜᱼᱟ, ᱵᱩᱡᱷᱟᱹᱣ? ᱟᱫᱚ ᱤᱭᱟᱹ ᱫᱚ ᱚᱠᱟᱭᱮᱱᱟᱭ? ᱢᱩᱠᱨᱩ ᱫᱟ ᱫᱚ ᱚᱠᱟᱭᱮᱱᱟᱭ? ᱵᱟᱹᱧ ᱧᱮᱞᱮ ᱠᱟᱱ ᱫᱚ᱾ ᱦᱟᱹᱱᱤ ᱦᱟᱸᱰᱮ ᱫᱚ ᱥᱟᱰᱟᱝ ᱠᱟᱱᱟᱭ᱾ ᱚ, ᱦᱳᱭ, ᱱᱟᱰᱮ ᱵᱟ᱾ ᱚ, ᱟᱹᱰᱤ ᱡᱳᱨᱮ ᱡᱟᱹᱯᱤᱫ ᱠᱮᱜᱼᱟᱭ᱾ ᱦᱳᱭ᱾ ᱮ ᱢᱩᱠᱨᱩ ᱫᱟ, ᱢᱩᱠᱨᱩ ᱫᱟ᱾ ᱮᱭ, ᱚᱠᱚᱭ? ᱭᱟ, ᱛᱤᱱᱟᱹᱜ ᱡᱳᱨᱮᱢ ᱡᱟᱹᱯᱤᱫ? ᱥᱩᱫᱮᱢ ᱵᱟ? ᱦᱳᱭ, ᱦᱳᱭ᱾ ᱭᱟ, ᱦᱚᱞᱟ ᱧᱤᱫᱟᱹ ᱵᱟᱲᱟ ᱠᱮᱜᱼᱟ᱾ ᱦᱚᱸ᱾ ᱭᱟ, ᱟᱹᱰᱤ ᱧᱤᱫᱟᱹ ᱦᱟᱹᱵᱤᱡ ᱦᱟᱹᱛᱤ ᱞᱮ ᱞᱟᱜᱟᱭᱮᱫ ᱠᱚ ᱛᱟᱦᱮᱸᱫ ᱯᱩᱨᱟᱹ᱾ ᱟᱹᱰᱤ ᱧᱤᱫᱟᱹ? ᱟᱹᱰᱤ ᱧᱤᱫᱟᱹ ᱦᱟᱹᱵᱤᱡ᱾ ᱟᱪᱪᱷᱟ᱾ ᱫᱩᱲᱩᱵ ᱢᱮ, ᱫᱩᱲᱩᱵ ᱢᱮ᱾ ᱦᱳᱭ, ᱦᱳᱭ᱾ ᱟᱫᱚ ᱚᱱᱟ ᱠᱷᱟᱹᱛᱤᱨ ᱡᱟᱹᱯᱤᱫ ᱥᱟᱱᱟ ᱠᱟᱜ ᱢᱮ᱾ ᱡᱟᱹᱯᱤᱫ ᱥᱟᱱᱟ ᱠᱤᱫᱤᱧᱟ ᱚᱱᱟ ᱜᱮ᱾ ᱚ ᱦᱚᱸ᱾ ᱟᱞᱟᱝᱟᱜ ᱨᱚᱯᱚᱲᱮᱢ ᱵᱟᱲᱟᱭ ᱜᱮᱭᱟ ᱵᱩᱡᱷᱟᱹᱣ᱾ ᱪᱮᱫ ᱚᱱᱟ ᱵᱟᱠᱷᱨᱟ ᱜᱮ ᱠᱟᱹᱴᱤᱡ ᱤᱧ ᱦᱮᱡ ᱞᱮᱱᱟ ᱵᱩᱡᱷᱟᱹᱣ᱾ ᱟᱪᱪᱷᱟ, ᱪᱮᱫ ᱠᱟᱛᱷᱟ ᱢᱟᱥᱮ? ᱟᱫᱚ ᱪᱮᱫ ᱠᱟᱛᱷᱟᱧ ᱞᱟᱹᱭᱟ? ᱟᱨᱦᱚᱸ ᱦᱟᱸᱜ ᱦᱤᱞᱤ ᱦᱟᱸᱜ ᱮ ᱮᱜᱮᱨᱤᱧᱟᱭ ᱦᱟᱸᱜ ᱵᱩᱡᱷᱟᱹᱣ᱾ ᱪᱮᱫ ᱮ ᱮᱜᱮᱨ ᱢᱮᱭᱟ? ᱟᱫᱚ ᱪᱮᱫ ᱤᱧ ᱞᱟᱹᱭᱟ, ᱚᱱᱮ ᱞᱟᱝ ᱨᱚᱯᱚᱲ ᱞᱮᱱ ᱦᱚᱞᱟ᱾ ᱦᱮᱸ᱾ ᱵᱩᱡᱷᱟᱹᱣ? ᱟᱹᱜᱩ ᱠᱟᱜᱼᱟᱢ? ᱦᱳᱭ᱾ ᱦᱮᱸ, ᱪᱩᱨᱠᱟᱹ ᱛᱟᱠᱚ ᱠᱚ ᱤᱭᱟᱹ ᱞᱮᱜᱼᱟ ᱵᱩᱡᱷᱟᱹᱣ, ᱪᱚᱸᱫᱟ ᱞᱮᱜᱼᱟ ᱠᱚ᱾ ᱦᱮᱸ᱾ ᱯᱩᱨᱟᱹ ᱞᱚᱞᱚ ᱞᱚᱞᱚ᱾ ᱯᱩᱨᱟᱹ ᱮᱠ ᱱᱚᱢᱵᱚᱨ ᱢᱟᱞ᱾ ᱯᱩᱨᱟᱹ ᱢᱟᱛᱠᱚᱢ ᱥᱮ ᱯᱩᱨᱟᱹ ᱪᱮᱫ ᱦᱚᱸ ᱵᱟᱠᱚ ᱢᱮᱥᱟ ᱠᱟᱜᱼᱟ᱾ ᱨᱚ ᱢᱟᱞᱮᱢ ᱟᱹᱜᱩ ᱨᱚ ᱢᱟᱞ ᱚᱱᱟ ᱠᱚ ᱫᱟᱜ ᱠᱚ ᱢᱮᱥᱟᱜᱼᱟ ᱢᱮᱱᱛᱮ᱾ ᱦᱮᱸ᱾ ᱢᱮᱛᱟ ᱠᱚ ᱟᱞᱚᱯᱮ ᱢᱮᱥᱟᱭᱟ, ᱯᱩᱭᱥᱟᱹ ᱵᱟᱹᱧ ᱮᱢᱟ ᱯᱮᱭᱟ᱾ ᱱᱚᱜᱼᱚᱭ ᱟᱠᱚᱣᱟᱜ ᱵᱩᱛᱩᱞ ᱛᱮᱫᱚ ᱢᱤᱫ ᱵᱩᱛᱩᱞ ᱦᱩᱭᱩᱜᱼᱟ, ᱵᱩᱡᱷᱟᱹᱣ? ᱱᱚᱣᱟ ᱫᱚ ᱢᱟᱨᱟᱝ ᱜᱮᱭᱟ ᱥᱮ? ᱦᱳᱭ᱾ ᱱᱚᱣᱟ ᱛᱮᱫᱚ ᱠᱟᱹᱴᱤᱡ ᱛᱟᱞᱟ ᱵᱩᱛᱩᱞ ᱜᱟᱱ ᱦᱩᱭᱩᱜ ᱠᱟᱱᱟ᱾ ᱟᱠᱚ ᱢᱟ ᱠᱟᱹᱴᱤᱡ ᱠᱟᱹᱴᱤᱡ ᱵᱩᱛᱩᱞ᱾ ᱮ ᱜᱚ, ᱟᱸᱡᱚᱢᱮᱫ ᱟᱢ ᱥᱮ ᱵᱟᱝ? ᱫᱩᱥᱮ ᱵᱟᱨᱭᱟ ᱜᱤᱞᱟᱹᱥ ᱟᱹᱜᱩᱭ ᱢᱮ᱾ ᱵᱟᱨᱭᱟ ᱜᱤᱞᱟᱹᱥ, ᱦᱤᱞᱤ ᱟᱹᱜᱩᱣᱟᱞᱤᱧ ᱢᱮᱥᱮ, ᱫᱮᱥᱮ ᱵᱟᱨᱭᱟ ᱜᱤᱞᱟᱹᱥ ᱫᱮ᱾ ᱪᱟᱵᱟ ᱠᱟᱜ ᱟᱢ᱾ ᱪᱟᱵᱟ ᱠᱟᱜ ᱭᱟ᱾ ᱪᱟᱵᱟ ᱠᱟᱜ ᱟᱢ ᱛᱚᱵᱮ ᱵᱟ᱾ ᱪᱟᱵᱟ ᱠᱟᱜ᱾ ᱮᱠᱞᱟ ᱛᱮᱜᱮ ᱵᱟᱢ ᱠᱩᱲᱟᱹᱣ ᱞᱮᱱᱟ ᱥᱟᱹᱨᱤ ᱜᱮ ᱵᱟ᱾ ᱟᱵᱚ ᱵᱟᱲᱟᱭ ᱜᱮ ᱤᱧ ᱢᱟ ᱩᱱᱤ ᱦᱚᱸ ᱧᱩᱭᱟ᱾ ᱦᱳᱭ, ᱵᱟᱲᱟᱭ ᱜᱮ᱾ ᱤᱧ ᱫᱚ ᱢᱤᱫ ᱜᱤᱞᱟᱹᱥ ᱜᱤᱧ ᱧᱩ ᱞᱮᱜᱼᱟ, ᱵᱩᱡᱷᱟᱹᱣ᱾ ᱤᱱᱟᱹ ᱛᱮᱜᱮ ᱡᱷᱤᱱ ᱡᱷᱤᱱᱤᱧ ᱵᱩᱡᱷᱟᱹᱣ ᱠᱮᱜᱼᱟ, ᱵᱩᱡᱷᱟᱹᱣ᱾ ᱟᱪᱪᱷᱟ᱾ ᱞᱟᱹᱭᱟᱹᱧ ᱦᱟᱯᱮ ᱢᱩᱠᱨᱩ ᱫᱟ ᱵᱟᱠᱷᱨᱟ ᱠᱟᱹᱴᱤᱡ ᱤᱧ ᱤᱫᱤ ᱛᱟᱨᱟ ᱞᱮᱜᱮ᱾ ᱦᱚᱸ, ᱦᱚᱸ᱾ ᱟᱪᱪᱷᱟ, ᱴᱷᱤᱠ ᱜᱮᱭᱟ, ᱟᱢ ᱢᱟᱧ ᱧᱮᱞ ᱠᱮᱫ ᱢᱮᱭᱟ, ᱟᱨᱦᱚᱸᱢ ᱠᱷᱚᱡᱚᱜ ᱠᱟᱱ ᱜᱮᱭᱟ᱾ ᱦᱮᱸ᱾ ᱵᱟᱠᱷᱟᱡ ᱪᱚᱞᱚ, ᱵᱷᱟᱹᱴᱤ ᱥᱮᱱ᱾ ᱵᱷᱟᱹᱴᱤ ᱥᱮᱱ ᱞᱮ ᱪᱟᱞᱟᱜᱼᱟ᱾ ᱦᱳᱭ᱾ ᱪᱚᱞᱚ ᱛᱚᱵᱮ᱾ ᱪᱟᱞᱟᱜ ᱢᱟ᱾ ᱪᱚᱞᱚ᱾ ᱪᱚᱞᱚ᱾ ᱵᱷᱟᱹᱴᱤ ᱥᱮᱱ ᱞᱟᱝ ᱪᱟᱞᱟᱜᱼᱟ, ᱪᱮᱫ ᱦᱚᱸ ᱮᱴᱠᱮᱴᱚᱬᱮ᱾ ᱡᱟᱦᱟᱸ ᱛᱤᱱᱟᱹᱜ ᱮᱢ ᱧᱩᱭ ᱤᱧ ᱠᱤᱨᱤᱧ ᱟᱢᱟ, ᱵᱩᱡᱷᱟᱹᱣ᱾ ᱪᱚᱞᱚ᱾ ᱭᱟ, ᱭᱟ, ᱢᱟ᱾ ᱤᱧ ᱜᱮᱢ ᱤᱭᱟᱹ ᱪᱟᱵᱟ ᱦᱚᱪᱚ ᱠᱤᱫᱤᱧᱟ᱾ ᱤᱧ ᱜᱮ ᱵᱟᱹᱧ ᱵᱩᱞ ᱟᱠᱟᱱᱟ ᱩᱱᱟᱹᱜ ᱫᱚ᱾ ᱟᱪᱪᱷᱟ, ᱴᱷᱤᱠ, ᱢᱤᱫᱴᱟᱝ ᱠᱟᱹᱢᱤ ᱢᱮ, ᱵᱩᱡᱷᱟᱹᱣ᱾ ᱤᱧ ᱫᱚ ᱪᱮᱫᱟᱜ ᱦᱚᱸ ᱵᱟᱹᱧ ᱚᱱᱠᱟ ᱫᱚ ᱵᱟᱝ, ᱚᱱᱠᱟ ᱫᱚ ᱵᱟᱝ᱾ ᱵᱮᱥ, ᱵᱮᱥ ᱴᱷᱤᱠ ᱜᱮᱭᱟ, ᱥᱤᱫᱷᱟᱹ ᱢᱮ᱾ ᱚᱱᱛᱮ ᱫᱚ ᱤᱭᱟᱹ ᱠᱟᱱᱟ, ᱱᱚᱛᱮ ᱫᱚ No, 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 no. ᱪᱟᱵᱟ ᱟᱠᱟᱱᱟᱭ, ᱯᱩᱨᱟᱹᱭ ᱪᱟᱵᱟ ᱩᱛᱟᱹᱨ ᱮᱱᱟᱭ, ᱱᱩᱭ ᱫᱚ ᱵᱩᱞ ᱩᱛᱟᱹᱨ ᱮᱱᱟᱭ᱾ ᱦᱟᱯᱮ, ᱱᱤᱛᱚᱜ ᱫᱚ ᱤᱧᱟᱹᱜ ᱯᱞᱟᱱ ᱤᱧ ᱟᱠᱴᱤᱵᱷᱮᱴᱟ, ᱢᱮᱱᱫᱚ ᱯᱩᱨᱟᱹ ᱤᱧᱟᱹᱜ ᱠᱟᱹᱢᱤ ᱨᱤᱧ ᱪᱷᱩᱴᱟᱹᱜᱼᱟ᱾ ᱦᱤᱞᱤ ᱦᱟᱸᱜ ᱱᱤᱛᱚᱜ ᱯᱩᱨᱟᱹᱭ ᱫᱩᱲᱩᱵ ᱟᱠᱟᱱᱟᱭ ᱮᱠᱞᱟ ᱜᱮ, ᱩᱱᱤ ᱥᱟᱞᱟᱜ ᱱᱤᱛᱚᱜ ᱠᱟᱹᱴᱤᱡ ᱤᱧ ᱛᱷᱩᱛᱤ ᱢᱚᱡᱟᱭᱟ, ᱤᱱᱟᱹ ᱠᱷᱟᱱ ᱫᱚ ᱦᱟᱸᱜ ᱯᱩᱨᱟᱹᱧ ᱯᱚᱴᱟᱣ ᱩᱛᱟᱹᱨᱮᱭᱟ ᱯᱟᱞᱮ᱾ ᱦᱟᱯᱮ, ᱦᱤᱞᱤ ᱴᱷᱮᱱᱤᱧ ᱥᱮᱱ ᱞᱮᱱ ᱜᱮ᱾ ᱪᱮᱞᱮ ᱦᱤᱞᱤ? ᱪᱷᱩᱴᱟᱹᱣ ᱟᱠᱟᱱ ᱜᱮᱭᱟᱢ ᱵᱟ? ᱦᱳᱭ᱾ ᱦᱮᱸ, ᱪᱷᱩᱴᱟᱹᱣ ᱢᱟ ᱦᱩᱭᱩᱜ ᱜᱮᱭᱟ, ᱟᱫᱚ ᱫᱟᱠᱟ ᱠᱚ ᱦᱟᱸᱜ ᱵᱟᱹᱱᱩᱜ ᱠᱟᱜ ᱠᱷᱟᱱ ᱢᱟ ᱪᱚᱸᱫᱟ ᱢᱟ ᱦᱩᱭᱩᱜ ᱜᱮᱭᱟ ᱵᱟ᱾ ᱦᱮᱸ᱾ ᱟᱫᱚ ᱠᱟᱛᱷᱟ ᱦᱩᱭᱩᱜ ᱠᱟᱱᱟ, ᱢᱩᱠᱨᱩ ᱫᱟ ᱢᱟ ᱱᱚᱜᱼᱚᱭ ᱞᱟᱹᱭ ᱞᱮᱫ ᱛᱤᱧ ᱟᱹᱜᱩᱣᱟᱫᱮ ᱛᱟᱦᱮᱸᱜᱼᱟ, ᱠᱟᱹᱴᱤᱡ ᱛᱟᱞᱟᱝ ᱧᱩ ᱨᱮᱜᱮ ᱦᱟᱹᱱᱤ ᱜᱩᱲᱫᱟᱹᱣ ᱞᱟᱯᱟᱲ ᱡᱟᱝ, ᱵᱩᱡᱷᱟᱹᱣ? ᱦᱳᱭ᱾ ᱟᱫᱚ ᱠᱟᱛᱷᱟ ᱦᱩᱭᱩᱜ ᱠᱟᱱᱟ ᱦᱤᱞᱤ᱾ ᱭᱟ, ᱱᱩᱭ ᱥᱩᱫᱟᱹᱢ ᱫᱚ ᱤᱧ ᱫᱚ ᱥᱟᱞᱟᱜ ᱫᱚ ᱪᱮᱫ ᱫᱤᱱ ᱫᱚ ᱨᱚᱯᱚᱲᱟ ᱱᱚᱝᱠᱟᱭᱟ? ᱥᱟᱨ ᱫᱤᱱ ᱦᱤᱞᱳᱜ ᱜᱤᱧ ᱧᱮᱞ ᱠᱤᱱᱟ ᱱᱚᱝᱠᱟ ᱜᱮ ᱨᱚᱯᱚᱲᱚᱜᱼᱟ ᱠᱤᱱ᱾ ᱦᱟᱯᱮ ᱥᱮ ᱩᱱᱤ ᱥᱩᱫᱟᱹᱢᱤᱧ ᱠᱩᱞᱤᱭᱟ ᱪᱮᱫ ᱮ ᱨᱚᱯᱚᱲᱚᱜ ᱠᱟᱱᱟ᱾ ᱵᱩᱡᱷᱟᱹᱣ ᱦᱤᱞᱤ? ᱦᱳᱭ᱾ ᱟᱫᱚ ᱟᱹᱰᱤ ᱨᱟᱹᱥᱠᱟᱹᱧ ᱵᱩᱡᱷᱟᱹᱣᱟ᱾ ᱮ ᱥᱩᱫᱟᱹᱢ ᱥᱚᱸᱜᱟᱛ᱾ ᱭᱟ, ᱪᱚᱨᱯᱮ᱾ ᱦᱚᱸ᱾ ᱪᱚᱨᱯᱮ ᱥᱚᱸᱜᱟᱛ, ᱚᱠᱟ ᱥᱮᱱᱮᱢ ᱪᱟᱞᱟᱣ ᱞᱮᱱᱟ? ᱰᱟᱹᱝᱨᱤ ᱩᱪᱟᱹᱲᱤᱧ ᱪᱟᱞᱟᱣ ᱞᱮᱱ ᱛᱟᱦᱮᱸᱫ᱾ ᱟᱫᱚ ᱩᱱ ᱞᱚᱜᱚᱱᱮᱢ ᱦᱤᱡᱩᱜᱼᱟ, ᱱᱚᱣᱟ ᱫᱚ ᱵᱟᱭ ᱴᱷᱤᱠᱟᱭ ᱵᱩᱡᱷᱟᱹᱣᱟ᱾ ᱰᱟᱹᱝᱨᱤ ᱫᱚ ᱩᱪᱟᱹᱲ ᱦᱩᱭᱩᱜᱼᱟ ᱵᱮᱥ ᱴᱷᱤᱠ, ᱵᱩᱡᱷᱟᱹᱣ᱾ ᱭᱟ, ᱩᱪᱟᱹᱲ ᱟᱠᱟᱫ ᱫᱩᱧ, ᱢᱤᱫ ᱡᱚᱠᱷᱟᱧ ᱩᱪᱟᱹᱲᱟᱜ ᱠᱚᱣᱟ᱾ ᱢᱤᱫ ᱫᱷᱟᱣ ᱫᱚ ᱵᱟᱝᱟ᱾ ᱟᱫᱚ? ᱵᱟᱨ ᱯᱮ ᱫᱷᱟᱣ ᱩᱪᱟᱹᱲ ᱦᱩᱭᱩᱜᱼᱟ, ᱵᱟᱠᱷᱟᱡ ᱞᱟᱡ ᱵᱟᱝ ᱵᱤᱜ ᱛᱟᱢᱟ᱾ ᱭᱟ, ᱟᱢ ᱫᱚ ᱪᱮᱫ ᱵᱟᱨ ᱯᱮ ᱫᱷᱟᱣ ᱪᱮᱫᱟᱜ ᱮᱢ ᱩᱪᱟᱹᱲ ᱟᱠᱚᱣᱟ? ᱩᱱᱠᱩ ᱦᱚᱲ ᱠᱚᱠᱚ ᱧᱮᱞ ᱧᱟᱢ ᱠᱷᱟᱱ ᱯᱟᱜᱽᱞᱟ ᱠᱚ ᱵᱷᱟᱹᱵᱤᱧ ᱫᱚ᱾ ᱛᱚ ᱱᱚᱰᱮᱢ ᱩᱪᱟᱹᱲ ᱟᱫᱮᱭᱟ, ᱦᱮᱸ? ᱛᱟᱯᱚᱨᱮ ᱚᱸᱰᱮ ᱠᱷᱚᱡ ᱦᱟᱸᱰᱮᱢ ᱩᱪᱟᱹᱲᱟᱭᱟ, ᱦᱮᱸ? ᱦᱮᱸ᱾ ᱚᱱᱠᱟ ᱩᱪᱟᱹᱲ ᱠᱟᱛᱷᱟ ᱥᱮ᱾ ᱫᱟᱹᱭ, ᱛᱮᱧᱟᱝ ᱫᱚ ᱚᱠᱟᱨᱮ ᱪᱟᱞᱟᱣ ᱞᱮᱱ ᱛᱟᱦᱮᱸᱫ? ᱵᱩᱞᱮᱱ ᱫᱚ? ᱚᱱᱮ ᱫᱚ᱾ ᱦᱮᱸ? ᱚᱱᱮ ᱵᱟ? ᱦᱳᱭ, ᱚᱱᱮ᱾ ᱥᱩᱫᱟᱹᱢ ᱥᱟᱸᱜᱟᱛ ᱟᱢᱮᱢ ᱟᱹᱜᱩ ᱞᱮᱜᱼᱟ ᱥᱮ ᱪᱮᱫ? ᱤᱧ ᱟᱫᱚᱢ ᱵᱟᱰᱟᱭ ᱜᱮᱭᱟ, ᱟᱢ ᱛᱮᱧᱟᱝ ᱛᱮᱞᱤᱧ ᱢᱟ ᱠᱟᱹᱴᱤᱡ ᱞᱤᱧ ᱡᱚᱴᱟᱣ ᱧᱚᱜᱚᱜ ᱜᱮᱭᱟ, ᱵᱩᱡᱷᱟᱹᱣ᱾ ᱚ᱾ ᱫᱚᱭ ᱞᱟᱹᱭᱟᱫᱤᱧ ᱛᱟᱦᱮᱸᱜ ᱟᱭ, ᱵᱩᱡᱷᱟᱹᱣ, ᱦᱚᱞᱟ ᱨᱮ, ᱵᱩᱡᱷᱟᱹᱣ᱾ ᱚ᱾ ᱟᱫᱚ ᱠᱟᱹᱴᱤᱡ ᱤᱧ ᱟᱹᱜᱩ ᱠᱮᱜᱼᱟ, ᱵᱩᱡᱷᱟᱹᱣ᱾ ᱚ᱾ ᱟᱫᱚ ᱠᱟᱹᱴᱤᱡ ᱤᱭᱟᱹ ᱧᱚᱜ ᱮ ᱵᱩᱡᱷᱟᱹᱣ ᱠᱮᱜᱼᱟ, ᱡᱷᱤᱡ ᱡᱷᱤᱡ ᱧᱚᱜ, ᱟᱫᱚᱭ ᱜᱤᱛᱤᱡ ᱡᱤᱨᱟᱹᱣ ᱟᱠᱟᱱᱟᱭ, ᱵᱩᱡᱷᱟᱹᱣ᱾ ᱜᱤᱛᱤᱡ ᱡᱤᱨᱟᱹᱣ᱾ ᱟᱫᱚ ᱫᱷᱤᱱᱟᱹᱝ ᱦᱟᱸᱜ ᱦᱟᱹᱛᱤ ᱞᱟᱜᱟ ᱞᱮ ᱥᱮᱱᱚᱜᱼᱟ ᱥᱮ᱾ ᱚ ᱦᱚᱸ, ᱱᱤᱛ ᱨᱮ ᱡᱟᱹᱯᱤᱫ ᱡᱤᱨᱟᱹᱣᱮᱜᱼᱟ᱾ ᱦᱳᱭ᱾ ᱟᱢ ᱫᱟᱠᱟ ᱠᱚ ᱨᱮᱸᱜᱮᱡ ᱠᱟᱜ ᱢᱮᱭᱟ ᱯᱟᱞᱮ, ᱵᱟᱥᱮ? ᱭᱟ, ᱟᱢ ᱫᱚ ᱪᱤᱠᱟᱹᱛᱮᱢ ᱵᱟᱲᱟᱭ ᱠᱮᱜᱼᱟ? ᱪᱤᱠᱟᱹ ᱫᱟᱲᱮᱭᱟᱜᱼᱟ, ᱟᱢ ᱱᱤᱛ ᱥᱚᱢᱚᱭᱮᱢ ᱡᱚᱢ ᱜᱮᱭᱟ᱾ ᱟᱪᱪᱷᱟ, ᱴᱷᱤᱠ ᱜᱮᱭᱟ, ᱟᱢ ᱡᱟᱹᱥᱛᱤ ᱟᱞᱚ, ᱦᱩᱰᱤᱧ ᱦᱚᱲ ᱵᱟᱠᱚ ᱨᱚᱲᱟ ᱩᱱᱟᱹᱜ᱾ ᱫᱩ, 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 ᱵᱚᱞᱚᱱ ᱢᱮ, ᱫᱩ᱾ ᱵᱟᱝᱟ, ᱟᱢ ᱫᱚ ᱤᱧ ᱫᱟᱹᱭ ᱥᱟᱞᱟᱜ ᱪᱮᱫ ᱮᱢ ᱨᱚᱯᱚᱲ ᱠᱟᱱᱟ? ᱭᱟ, ᱟᱢ ᱫᱤᱫᱤ ᱫᱚ ᱤᱧ ᱦᱤᱞᱤ᱾ ᱦᱚᱸ᱾ ᱠᱟᱛᱷᱟ ᱵᱩᱡᱷᱟᱹᱣ ᱢᱮ᱾ ᱟᱢ ᱫᱟᱹᱭ ᱫᱚ ᱤᱧ ᱦᱤᱞᱤ, ᱵᱩᱡᱷᱟᱹᱣ? ᱵᱩᱡᱷᱟᱹᱣ ᱤᱧ ᱠᱟᱛᱷᱟ᱾ ᱛᱚ ᱦᱤᱞᱤ ᱢᱮᱱ ᱫᱚ ᱟᱞᱮ ᱚᱲᱟᱜ ᱦᱚᱲ ᱱᱟ᱾ ᱦᱳᱭ᱾ ᱟᱢ ᱫᱚ ᱟᱞᱮ ᱚᱲᱟᱜ ᱦᱚᱲ ᱫᱚ ᱵᱟᱝ᱾ ᱵᱟᱝ᱾ ᱟᱢ ᱫᱚ ᱯᱮᱲᱟ ᱦᱤᱨᱤᱢ ᱦᱮᱡ᱾ ᱦᱳᱭ, ᱯᱮᱲᱟ ᱦᱤᱨᱤ ᱦᱮᱡ᱾ ᱟᱢ ᱫᱟᱹᱭ ᱫᱚ ᱤᱧ ᱦᱤᱞᱤ, ᱢᱟᱱᱮ ᱟᱞᱮ ᱚᱲᱟᱜ ᱦᱚᱲ᱾ ᱦᱳᱭ᱾ ᱪᱟᱥ ᱵᱟᱥ ᱚᱠᱟᱨᱮ ᱦᱩᱲᱩ ᱚᱠᱟᱨᱮ ᱵᱚᱱ ᱨᱚᱦᱚᱭ ᱠᱮᱜᱼᱟ, ᱥᱮ ᱨᱚᱦᱚᱭ ᱜᱟᱱ ᱱᱟ ᱥᱮ ᱵᱟᱝᱟ, ᱥᱟᱨᱚ ᱛᱤᱥ ᱵᱚᱱ ᱜᱤᱰᱤᱭᱟ, ᱟᱫᱚ ᱚᱱᱟ ᱠᱚ ᱠᱟᱛᱷᱟ ᱫᱚ ᱵᱟᱹᱧ ᱨᱚᱯᱚᱲᱟ᱾ ᱚ ᱦᱚᱸ, ᱚᱱᱟ ᱠᱚ ᱠᱟᱛᱷᱟ᱾ ᱟᱫᱚ ᱵᱩᱡᱷᱟᱹᱣ ᱥᱮ? ᱦᱚᱸ, ᱵᱩᱡᱷᱟᱹᱣ᱾ ᱡᱟᱛᱮ ᱟᱞᱮ ᱵᱤ ᱟᱡ ᱢᱟᱨᱟᱝ ᱵᱟ ᱦᱚᱯᱚᱱ ᱠᱟᱹᱱᱟᱹᱧ ᱤᱧ, ᱵᱩᱡᱷᱟᱹᱣ ᱥᱮ? ᱤᱨᱤᱞ ᱠᱚᱲᱟ ᱠᱟᱱ ᱛᱮᱧ, ᱵᱩᱡᱷᱟᱹᱣ ᱥᱮ? ᱟᱢ ᱫᱚ ᱚᱲᱟᱜ ᱵᱷᱤᱛᱤᱨ ᱵᱚᱞᱚᱱ ᱢᱮ᱾ ᱚ ᱦᱚᱸ᱾ ᱚ, ᱟᱹᱰᱤ ᱚᱲᱟᱜ ᱦᱚᱲ ᱵᱷᱤᱛᱤᱨ ᱨᱮᱱᱟᱜ ᱠᱟᱛᱷᱟ, ᱵᱩᱡᱷᱟᱹᱣ᱾ ᱪᱟᱥᱵᱟᱥ ᱠᱟᱛᱷᱟ ᱞᱤᱧ ᱨᱚᱯᱚᱲ ᱠᱟᱱᱟ᱾ ᱭᱟ᱾ ᱱᱩᱭ ᱥᱩᱫᱟᱹᱢ ᱥᱟᱸᱜᱟᱛ ᱢᱟ ᱞᱟᱹᱭᱟ ᱪᱟᱥᱵᱟᱥ ᱠᱤᱱ ᱨᱚᱯᱚᱲ ᱠᱟᱱᱟ᱾ ᱤᱧ ᱢᱟ ᱰᱟᱣᱩᱴ ᱰᱟᱣᱩᱴ ᱜᱤᱧ ᱵᱩᱡᱷᱟᱹᱣᱮᱜᱼᱟ᱾ ᱱᱩᱭ ᱛᱮᱧᱟᱝ ᱥᱚᱲᱟ ᱯᱟᱹᱣᱨᱟᱹ ᱧᱩ ᱛᱮ ᱵᱩᱞ ᱮᱱᱟᱭ᱾ ᱱᱩᱭ ᱥᱩᱫᱟᱹᱢ ᱥᱟᱸᱜᱟᱛ ᱤᱧ ᱥᱟᱞᱟᱜ ᱨᱚᱯᱚᱲ ᱠᱟᱱᱟᱭ᱾ ᱵᱟᱝᱟ, ᱪᱮᱫ ᱠᱤᱱ ᱨᱚᱯᱚᱲ ᱠᱟᱱᱟ ᱟᱸᱡᱚᱢ ᱴᱷᱤᱠᱟᱹ ᱧᱚᱜ ᱠᱤᱱ ᱞᱟᱹᱜᱤᱫ᱾ ᱵᱩᱡᱷᱟᱹᱣ ᱠᱮᱜᱼᱟᱢ ᱦᱤᱞᱤ? ᱚᱱᱮ ᱡᱮ ᱯᱩᱭᱞᱩ ᱫᱷᱟᱣ ᱡᱟᱦᱟᱸ ᱡᱚᱠᱷᱟ ᱤᱧ ᱫᱟᱫᱟᱭ ᱟᱹᱜᱩ ᱠᱟᱜ ᱢᱮ ᱫᱚ ᱚᱲᱟᱜ, ᱢᱟᱱᱮ ᱱᱚᱝᱠᱟᱢ ᱧᱮᱞᱚᱜ ᱠᱟᱱ ᱛᱟᱦᱮᱸᱜᱼᱟ, ᱦᱤᱱᱫᱤ ᱦᱤᱨᱳᱭᱤᱱ ᱠᱚᱢ ᱯᱷᱮᱞ ᱞᱮᱫ ᱠᱚᱣᱟ, ᱩᱱᱤ ᱡᱮ ᱠᱮᱴᱨᱤᱱᱟ ᱠᱮᱯ ᱵᱟᱝᱟ, ᱩᱱᱤ ᱚᱱᱠᱟᱢ ᱧᱮᱞᱚᱜ ᱠᱟᱱ ᱛᱟᱦᱮᱸᱫ᱾ ᱟᱹᱰᱤ ᱪᱚᱨᱚᱠ, ᱟᱹᱰᱤ ᱪᱚᱨᱚᱠ ᱫᱚ᱾ ᱮᱭ, ᱪᱮᱫ ᱪᱟᱥ ᱭᱟ ᱱᱚᱣᱟ ᱫᱚ? ᱦᱮᱸ? ᱪᱮᱫ ᱪᱟᱥ? ᱚᱱᱟ ᱠᱮᱴᱨᱤᱱᱟ ᱪᱮᱫ ᱪᱟᱥ? ᱦᱮᱸ? ᱠᱮᱴᱨᱤᱱᱟ ᱪᱮᱫ ᱪᱟᱥ? ᱦᱳᱭ᱾ ᱮᱱᱟᱝ ᱜᱮ ᱯᱟᱨᱟᱢ ᱞᱟᱹᱭᱟ ᱪᱟᱥ ᱵᱤᱥᱚᱭ ᱵᱤᱱ ᱨᱚᱯᱚᱲᱚᱜ ᱠᱟᱱᱟ᱾ ᱟᱢ ᱫᱚᱢ ᱟᱛᱮᱱᱮᱫ ᱞᱤᱧᱟ᱾ ᱟᱛᱮᱱ? ᱭᱟ, ᱪᱟᱥ ᱠᱮᱴᱨᱤᱱᱟ ᱫᱚ ᱦᱩᱭᱩᱜ ᱠᱟᱱᱟ ᱢᱤᱫᱴᱮᱱ ᱥᱟᱨᱚ ᱟᱹᱜᱩ ᱞᱤᱧ ᱞᱟᱹᱭᱟᱫᱮ ᱛᱟᱦᱮᱸᱜᱼᱟ, ᱵᱩᱡᱷᱟᱹᱣ? ᱥᱟᱨᱚ ᱟᱹᱜᱩ? ᱦᱳᱭ᱾ ᱚ ᱦᱚᱸ᱾ ᱪᱟᱥ ᱵᱟᱠᱷᱨᱟ, ᱵᱩᱡᱷᱟᱹᱣ? ᱪᱟᱥ ᱵᱟᱠᱷᱨᱟ᱾ ᱦᱳᱭ, ᱥᱟᱨᱚ ᱟᱹᱜᱩ ᱞᱤᱧ ᱢᱮᱛᱟᱫᱮ ᱛᱟᱦᱮᱸᱫ, ᱟᱹᱣᱨᱤ ᱥᱮᱴᱮᱨᱚᱜᱼᱟᱭ, ᱚᱱᱟ ᱠᱷᱟᱹᱛᱤᱨ ᱠᱮᱴᱨᱤᱱᱟ ᱧᱩᱛᱩᱢ ᱫᱚᱧ ᱞᱟᱹᱭ ᱠᱮᱜᱼᱟ᱾ ᱠᱮᱴᱨᱤᱱᱟ ᱧᱩᱛᱩᱢ᱾ ᱦᱳᱭ᱾ ᱟᱢ ᱫᱚ ᱫᱩ ᱚᱲᱟᱜ ᱵᱷᱤᱛᱤᱨ ᱵᱚᱞᱚᱱ ᱢᱮ᱾ ᱦᱮᱸ? ᱫᱩ ᱚᱲᱟᱜ ᱵᱷᱤᱛᱤᱨ ᱵᱚᱞᱚᱱ᱾ ᱟᱞᱚᱢ ᱟᱸᱡᱚᱢᱟ ᱟᱹᱞᱤᱧᱟᱜ ᱱᱤᱛᱚᱜ ᱠᱟᱛᱷᱟ᱾ ᱪᱮᱫ ᱮᱢ ᱨᱚᱯᱚᱲ ᱞᱟᱹᱜᱤᱫ? ᱭᱟ, ᱱᱤᱛ ᱟᱨ ᱚᱱᱟ ᱵᱟᱹᱫᱽ ᱜᱮ, ᱵᱩᱡᱷᱟᱹᱣ? ᱢᱤᱫᱴᱷᱮᱡ ᱠᱚ ᱢᱟᱜ ᱯᱷᱩᱲ ᱠᱟᱜᱼᱟ, ᱵᱩᱡᱷᱟᱹᱣ? ᱚᱱᱟ ᱫᱟᱜ ᱠᱟᱛᱷᱟ, ᱵᱩᱡᱷᱟᱹᱣ? ᱚᱠᱚᱭ ᱢᱟᱜ ᱯᱷᱩᱲ ᱠᱟᱜᱼᱟ, ᱚᱱᱟᱧ ᱞᱟᱹᱭᱟᱭ ᱞᱟᱹᱜᱤᱫᱼᱟ᱾ ᱵᱩᱡᱷᱟᱹᱣ? ᱫᱩ, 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 ᱵᱚᱞᱚᱱ ᱢᱮ, ᱵᱚᱞᱚᱱ᱾ ᱵᱚᱞᱚᱱ ᱢᱮ᱾ ᱭᱟ, ᱭᱟ, ᱵᱟᱹᱫᱽ ᱢᱟᱧ ᱪᱟᱞᱟᱣ ᱞᱮᱱ ᱛᱟᱦᱮᱸᱫ, ᱚᱠᱟ ᱨᱮᱦᱚᱸ ᱵᱟᱝ ᱢᱟᱜ ᱯᱷᱩᱲ ᱠᱟᱱᱟ᱾ ᱟᱨ ᱱᱩᱭ ᱥᱩᱫᱟᱹᱢ ᱥᱟᱸᱜᱟᱛ ᱫᱚ ᱪᱮᱫ ᱟᱹᱰᱤ ᱮᱴᱟᱜ ᱜᱮ ᱞᱟᱹᱭᱮᱫ ᱫᱚ᱾ ᱥᱟᱲᱟ ᱥᱮ ᱱᱩᱭ ᱫᱚ ᱤᱧ ᱫᱚᱭ ᱯᱚᱴᱟᱭ ᱠᱟᱱᱟ ᱭᱟ᱾ ᱯᱚᱴᱟᱭ ᱠᱟᱱᱟᱭ ᱪᱚᱝ, ᱦᱟᱯᱮ ᱥᱩᱫᱟᱹᱢ ᱥᱟᱸᱜᱟᱛ, ᱮᱢᱟᱢ ᱠᱟᱱᱟ ᱞᱟᱝ ᱱᱟᱦᱟᱜ᱾ ᱵᱩᱡᱷᱟᱹᱣ ᱥᱮ ᱦᱤᱞᱤ? ᱟᱫᱚ ᱱᱚᱣᱟ ᱴᱚᱞᱟ ᱠᱟᱛᱷᱟ ᱚᱱᱮ ᱪᱮᱫ ᱤᱧ ᱞᱟᱹᱭᱟ, ᱱᱚᱣᱟ ᱴᱚᱞᱟ ᱯᱟᱲᱟ ᱨᱮ ᱟᱢ ᱞᱮᱠᱟᱱ ᱪᱚᱨᱚᱠ ᱵᱟᱹᱦᱩ ᱠᱩᱲᱤ ᱜᱮ ᱵᱟᱹᱱᱩᱜ᱾ ᱟᱹᱰᱤ ᱪᱚᱨᱚᱠ ᱫᱚ, ᱟᱹᱰᱤ ᱪᱚᱨᱚᱠ, ᱵᱩᱡᱷᱟᱹᱣ᱾ ᱚᱱᱟ ᱠᱷᱟᱹᱛᱤᱨ ᱪᱮᱫ ᱤᱧ ᱞᱟᱹᱭᱟ, ᱢᱚᱱᱮ ᱢᱚᱱᱮᱛᱮ ᱟᱢ ᱫᱚ ᱮ ᱦᱤᱞᱤ, ᱟᱢ ᱫᱚᱢ ᱵᱟᱪᱷᱟᱭᱮᱫ ᱜᱮᱭᱟ ᱥᱮ ᱪᱟᱣᱞᱮ? ᱦᱳᱭ᱾ ᱪᱤᱠᱟᱹᱛᱤᱧ ᱵᱷᱤᱸᱫᱟᱹᱲ ᱮᱱᱟ ᱵᱟᱹᱧ ᱴᱷᱤᱠᱟᱹ ᱞᱮᱜᱼᱟ᱾ ᱤᱧᱟᱹᱜ ᱵᱷᱩᱞ ᱢᱟ ᱵᱟᱹᱧ ᱵᱷᱩᱞ ᱟᱠᱟᱱᱟ᱾ ᱦᱚᱸ, ᱡᱟᱦᱟᱸ ᱟᱠᱟᱱ ᱜᱮ᱾ ᱵᱩᱡᱷᱟᱹᱣ ᱦᱤᱞᱤ, ᱪᱮᱫ ᱤᱧ ᱞᱟᱹᱭᱮᱫ ᱛᱟᱦᱮᱸᱜᱼᱟ? ᱦᱮᱸ᱾ ᱚᱱᱮ ᱡᱮ ᱪᱚᱨᱚᱠ ᱠᱟᱛᱷᱟ, ᱵᱩᱡᱷᱟᱹᱣ? ᱦᱮᱸ᱾ ᱱᱩᱱᱟᱹᱜ ᱪᱚᱨᱚᱠ ᱡᱮ ᱟᱢᱤᱧ ᱧᱮᱞ ᱥᱩᱫᱟᱹᱢ᱾ ᱦᱮᱸ᱾ ᱪᱤᱠᱟᱹ ᱵᱟᱲᱟᱜ ᱠᱟᱱᱟᱢ ᱫᱚ? ᱧᱩ ᱛᱚᱨᱟ ᱞᱮᱫ ᱛᱟᱦᱮᱸᱫ ᱥᱮ ᱪᱮᱫ? ᱦᱤᱞᱤ, ᱪᱮᱫ ᱤᱧ ᱞᱟᱹᱭᱟ? ᱧᱩ ᱢᱟᱧ ᱧᱩ ᱞᱮᱜᱼᱟ ᱠᱚᱢ ᱫᱷᱟᱨᱟ ᱜᱮ, ᱟᱫᱚ ᱵᱩᱞ ᱢᱟ ᱵᱟᱹᱧ ᱵᱩᱡᱷᱟᱹᱣᱮᱫ ᱛᱟᱦᱮᱸᱜᱼᱟ᱾ ᱛᱚ ᱴᱟᱴᱠᱟ ᱯᱟᱞᱮ ᱚᱱᱟ ᱱᱤᱥᱟᱹ ᱨᱟᱠᱟᱵ ᱠᱟᱱᱟ ᱵᱚᱦᱚᱜ ᱪᱮᱛᱟᱱ, ᱴᱟᱴᱠᱟᱧ ᱵᱷᱤᱸᱫᱟᱹᱲᱚᱜ ᱠᱟᱱᱟ᱾ ᱚᱱᱠᱟ ᱜᱮ ᱦᱩᱭ ᱠᱚᱜᱼᱟ ᱪᱮᱫ ᱪᱚᱝ᱾ ᱪᱷᱟᱲᱚ, ᱚᱱᱟ ᱠᱟᱛᱷᱟ ᱫᱚ ᱵᱟᱞᱟᱝ ᱠᱟᱛᱷᱟᱜᱼᱟ᱾ ᱵᱩᱡᱷᱟᱹᱣ ᱦᱤᱞᱮ? ᱟᱫᱚ ᱚᱱᱮ ᱪᱮᱫ ᱤᱧ ᱞᱟᱹᱭᱮᱫ ᱛᱟᱦᱮᱸᱫ, ᱚᱱᱟ ᱜᱮ ᱵᱟᱹᱧ ᱞᱟᱹᱭ ᱯᱩᱨᱟᱹᱣ ᱫᱟᱲᱮᱭᱟᱜ ᱠᱟᱱᱟ᱾ ᱚᱱᱮ ᱡᱮ ᱪᱚᱨᱚᱠ ᱠᱟᱛᱷᱟ, ᱵᱩᱡᱷᱟᱹᱣ? ᱪᱚᱨᱚᱠ ᱠᱩᱲᱤ ᱫᱚ ᱤᱱᱟᱹ ᱪᱚᱴ ᱪᱟᱸᱫᱚᱭ ᱪᱟᱦᱟᱣ ᱞᱮᱠᱷᱟᱱ ᱜᱮ ᱦᱩᱭᱩᱜᱼᱟ, ᱵᱟᱠᱷᱟᱡ ᱫᱚ ᱚᱱᱠᱟ ᱫᱚ ᱵᱟᱠᱚ ᱡᱟᱱᱟᱢᱚᱜᱼᱟ ᱱᱚᱣᱟ ᱫᱷᱟᱹᱨᱛᱤ ᱯᱩᱨᱤ ᱨᱮ᱾ ᱭᱟ, ᱩᱠᱩᱨ, ᱭᱟᱢ ᱵᱮᱡ ᱠᱮᱜᱼᱟ ᱵᱟ? ᱤᱥ᱾ ᱦᱟᱯᱮ, ᱦᱟᱯᱮ, ᱛᱷᱤᱨᱚᱜ ᱢᱮ᱾ ᱭᱟ, ᱪᱮᱫ ᱤᱧ ᱪᱤᱠᱟᱹᱜ ᱠᱟᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱭᱟ, ᱟᱹᱰᱤ ᱡᱳᱨ ᱛᱤᱧ ᱛᱟᱣᱟᱜ ᱮᱱ ᱫᱚ᱾ ᱪᱮᱫ ᱪᱚᱝ ᱱᱚᱰᱮ ᱚᱥᱩᱵᱤᱫᱷᱟ ᱦᱮᱱᱟᱜ ᱜᱮᱭᱟ᱾ ᱮ, ᱦᱮᱞᱮ᱾ ᱟᱫᱚ ᱚᱠᱟ ᱞᱮᱠᱟ ᱪᱚᱝ ᱤᱧ ᱵᱩᱡᱷᱟᱹᱣᱮᱫᱼᱟ, ᱪᱮᱫ ᱪᱚᱝ ᱡᱟᱹᱥᱛᱤᱧ ᱵᱩᱞ ᱤᱫᱤᱭᱮᱱᱟ, ᱵᱩᱡᱷᱟᱹᱣ? ᱚᱱᱟ ᱪᱟᱣᱞᱮ ᱠᱚ ᱵᱟᱪᱷᱟᱣ ᱛᱮ ᱫᱟᱠᱟ ᱩᱛᱩ ᱪᱚᱸᱫᱟᱭ ᱢᱮ, ᱤᱧ ᱫᱚ ᱵᱟᱹᱧ ᱡᱚᱢᱟ ᱛᱮᱦᱮᱧ ᱫᱚ, ᱚᱲᱟᱜ ᱥᱮᱫ ᱤᱧ ᱩᱴᱷᱟᱹᱜᱼᱟ᱾ ᱟᱪᱪᱷᱟ, ᱮ ᱥᱚᱝᱜᱟᱛᱚ, ᱥᱚᱝᱜᱟᱛᱮᱭᱟ, ᱫᱮᱥᱮ ᱫᱮᱥᱮ ᱚᱰᱚᱠ ᱞᱮᱱ ᱢᱮ᱾ ᱮ ᱥᱚᱝᱜᱟᱛᱚ᱾ ᱪᱮᱫ ᱮ ᱥᱚᱝᱜᱟᱛᱚ, ᱦᱮᱱᱟᱝ ᱫᱚᱢ ᱵᱷᱮᱡᱟᱧ ᱠᱟᱱᱟ, ᱱᱤᱛᱚᱜ ᱦᱚᱸ ᱨᱩᱣᱟᱹᱲ᱾ ᱟᱪᱪᱷᱟ, ᱢᱤᱫᱴᱮᱱ, ᱦᱳᱭ, ᱡᱮᱧ ᱵᱩᱡᱷᱟᱹᱣᱮᱫᱼᱟ, ᱟᱢᱮᱢ ᱜᱤᱛᱤᱡ ᱞᱮᱱᱟ, ᱠᱟᱹᱴᱤᱡ ᱤᱧ ᱠᱩᱞᱤ ᱧᱚᱜ ᱢᱮᱭᱟ᱾ ᱪᱮᱫ? ᱤᱧ ᱱᱚᱰᱮ ᱟᱢ ᱫᱟᱹᱭ ᱥᱟᱞᱟᱜ ᱨᱚᱯᱚᱲ ᱡᱚᱠᱷᱚᱡ ᱠᱟᱹᱴᱤᱡ ᱚᱰᱚᱠ ᱵᱟᱲᱟ ᱞᱮᱱᱟ᱾ ᱤᱧ ᱫᱚ ᱚᱠᱟᱨᱤᱧ ᱩᱰᱩᱠ ᱠᱟᱱᱟ? ᱤᱧ ᱫᱚ ᱚᱸᱰᱮᱧ ᱜᱤᱛᱤᱡ ᱞᱮᱱ ᱛᱟᱦᱮᱸᱫ᱾ ᱜᱤᱛᱤᱡ ᱟᱠᱟᱱᱟ? ᱟᱫᱚ? ᱵᱩᱞ ᱮᱱᱟ ᱪᱮᱫ ᱪᱚᱝ ᱭᱟ᱾ ᱤᱥ, ᱛᱟᱣᱟᱜᱚᱜ ᱠᱟᱹᱱᱟᱹᱧ, ᱚᱠᱟ ᱞᱮᱠᱟᱱ ᱵᱩᱞᱤᱭᱟ ᱱᱚᱣᱟ ᱫᱚ ᱯᱟᱞᱮ᱾ ᱫᱮᱥᱤ ᱯᱟᱹᱨᱣᱟᱹ ᱨᱮ ᱚᱱᱟ ᱯᱟᱣᱟᱨ ᱦᱮᱱᱟᱜᱼᱟ, ᱴᱟᱴᱠᱟ ᱜᱮᱢ ᱵᱷᱤᱸᱫᱟᱹᱲᱚᱜᱼᱟ᱾ ᱱᱮᱛᱟᱨ᱾ ᱦᱮᱸ, ᱦᱤᱞᱤ, ᱜᱟᱯᱟ ᱦᱟᱸᱜ ᱤᱧ ᱦᱤᱡᱩᱜᱼᱟ, ᱦᱳᱭ᱾ ᱦᱳᱭ, ᱛᱟᱦᱚᱞᱮ᱾ ᱦᱳᱭ, ᱛᱚᱵᱮ᱾ ᱪᱮᱫ ᱤᱧ ᱪᱤᱠᱟᱹᱭᱮᱱᱟ, ᱵᱟᱹᱧ ᱴᱷᱤᱠᱟᱹ ᱮᱱ ᱫᱮᱭᱟ᱾ ᱡᱚᱛᱚ ᱜᱚᱱᱰᱚᱜᱳᱞ ᱪᱟᱵᱟᱭᱮᱱᱟ᱾